ᱪᱮᱫ ᱠᱚᱲᱟ ᱠᱚᱧ ᱞᱟᱹᱭ ᱯᱮᱭᱟ? ᱤᱧ ᱢᱟᱢᱟ ᱛᱟᱠᱚ ᱟᱛᱳ ᱨᱮ ᱢᱤᱫᱴᱮᱱ ᱟᱹᱰᱤ ᱪᱷᱩᱢᱩᱠ ᱥᱟᱸᱜᱟᱛ ᱠᱩᱲᱤ ᱢᱮᱱᱟᱭᱟ᱾ ᱟᱪᱪᱷᱟ᱾ ᱟᱫᱚ ᱵᱟᱦᱟ ᱨᱮ ᱥᱮᱱ ᱠᱟᱛᱮ ᱩᱱᱤ ᱫᱚ ᱦᱟᱹᱲᱩᱵ ᱠᱟᱛᱮ ᱮᱠᱫᱚᱢ ᱫᱟᱜ ᱤᱧ ᱫᱩᱞᱟᱭ ᱠᱟᱱ ᱛᱟᱦᱮᱸᱜᱼᱟ, ᱦᱟᱹᱲᱩᱵ ᱜᱟᱲᱫᱟ ᱜᱩᱲᱫᱟᱹ ᱮᱠᱫᱚᱢ ᱠᱟᱡᱟᱠ ᱫᱟᱜ ᱤᱧ ᱫᱩᱞᱟᱭ ᱠᱟᱱ ᱛᱟᱦᱮᱱᱟ᱾ ᱟᱫᱚ ᱱᱤᱭᱟᱹ ᱫᱷᱟᱣ ᱦᱚᱸ ᱚᱱᱟ ᱫᱤᱥᱟᱹ ᱛᱤᱧ ᱥᱮᱱ ᱮᱱᱟ, ᱟᱫᱚ ᱮᱠᱫᱚᱢ ᱠᱩᱞᱦᱤ ᱥᱮᱫ ᱨᱮᱜᱮ ᱡᱚᱡᱚᱜ ᱠᱟᱱᱤᱧ ᱧᱟᱢ ᱠᱮᱫᱮᱭᱟ᱾ ᱪᱮᱫ ᱟᱢᱯᱟ ᱟᱢᱯᱟᱧ ᱦᱟᱹᱲᱩᱵ ᱜᱚᱞ ᱠᱮᱫᱮᱭᱟ ᱛᱟᱭᱚᱢ ᱥᱮᱫ ᱠᱷᱚᱡ, ᱟᱨ ᱜᱟᱛᱮ ᱠᱚᱲᱟᱧ ᱤᱫᱤ ᱛᱟᱨᱟ ᱟᱠᱟᱫᱮ ᱛᱟᱦᱮᱱᱟ᱾ ᱟᱫᱚᱧ ᱢᱮᱛᱟᱭ ᱠᱟᱱᱟ, "ᱫᱟᱜ ᱟᱹᱜᱩᱭ ᱢᱮ, ᱫᱟᱜ ᱟᱹᱜᱩᱭ ᱢᱮ, ᱥᱟᱸᱜᱟᱛ ᱠᱩᱲᱤᱧ ᱦᱟᱹᱲᱩᱵ ᱠᱟᱫᱮᱭᱟ, ᱫᱟᱜ ᱞᱟᱝ ᱫᱩᱞᱮᱭᱟ᱾" ᱮᱠᱫᱚᱢ ᱤᱧ ᱦᱟᱹᱲᱩᱵ ᱟᱢᱯᱟ ᱟᱢᱯᱚ ᱠᱟᱫᱮᱭᱟ ᱠᱟᱡᱟᱠ᱾ ᱟᱫᱚᱭ ᱢᱤᱛᱟᱹᱧ ᱠᱟᱱᱟ, "ᱟᱞᱚᱵᱮᱱ ᱦᱟᱹᱲᱩᱵ ᱤᱧᱟ, ᱟᱞᱚᱵᱮᱱ ᱦᱟᱹᱲᱩᱵ ᱤᱧᱟ᱾" ᱟᱫᱚᱧ ᱠᱟᱱᱟ, "ᱦᱟᱹᱴ, ᱪᱤᱠᱟᱹ ᱞᱟᱹᱜᱤᱫ ᱵᱟᱹᱧ ᱦᱟᱹᱲᱩᱵ ᱢᱮᱭᱟ? ᱮᱠᱫᱚᱢ ᱫᱟᱜ ᱤᱧ ᱫᱩᱞ ᱟᱢᱟ, ᱛᱚᱵᱮᱧ ᱟᱲᱟᱜ ᱢᱮᱭᱟ᱾" ᱮᱠᱫᱚᱢ ᱠᱟᱡᱟᱠ ᱮ ᱪᱷᱟᱴᱯᱟᱴᱟᱜ ᱠᱟᱱᱟ, ᱮᱠᱫᱚᱢ ᱪᱷᱟᱰᱟᱜ ᱞᱟᱹᱜᱤᱫ᱾ ᱟᱨᱤᱧ ᱦᱟᱹᱲᱩᱵ ᱟᱠᱟᱫᱮ ᱜᱮᱭᱟ᱾ ᱟᱫᱚ ᱚᱱᱟ ᱠᱚ ᱨᱚᱲ ᱟᱸᱡᱚᱢ ᱛᱮ ᱤᱧ ᱢᱟᱢᱤ ᱠᱩᱞᱦᱤ ᱥᱮᱫ ᱚᱰᱚᱠ ᱮᱱᱟ᱾ ᱟᱫᱚᱧ ᱢᱮᱛᱟᱭ ᱠᱟᱱᱟ, "ᱦᱟᱭ ᱨᱮ, ᱦᱟᱭ ᱨᱮ, ᱦᱟᱭ ᱨᱮ ᱵᱟᱹᱵᱩ, ᱟᱞᱚᱢ ᱦᱟᱹᱲᱩᱵᱮᱭᱟ, ᱟᱲᱟᱜᱮᱢ, ᱟᱲᱟᱜᱮᱢ᱾" ᱢᱮᱱᱫᱟ, "ᱪᱮᱫᱟᱜ ᱢᱟᱢᱤ ᱵᱟᱹᱧ ᱦᱟᱹᱲᱩᱵᱮᱭᱟ? ᱦᱟᱯᱟᱹᱭ, ᱫᱟᱜ ᱤᱧ ᱫᱩᱞᱮᱭᱟ, ᱛᱚᱵᱮ ᱵᱚᱞᱮ ᱱᱩᱭ ᱫᱚᱧ ᱟᱲᱟᱜᱮᱭᱟ᱾" ᱢᱮᱱᱫᱟ, "ᱟᱞᱚᱢ ᱦᱟᱹᱲᱩᱵᱮᱭᱟ, ᱱᱮᱛᱟᱨ ᱫᱚ ᱟᱵᱚᱨᱮᱱ ᱰᱮᱡ ᱦᱚᱯᱚᱱ ᱵᱟᱹᱵᱩ ᱪᱮ ᱫᱚᱦᱚ ᱟᱠᱟᱫᱮ ᱵᱟᱹᱦᱩ ᱠᱟᱱ ᱛᱟᱵᱚᱱᱮ᱾" ᱪᱷᱤᱭᱟ, ᱚᱱᱟ ᱨᱚᱲ ᱟᱸᱡᱚᱢ ᱛᱮ ᱟᱹᱰᱤ ᱞᱟᱡᱟᱣ ᱤᱧ ᱟᱹᱭᱠᱟᱹᱣ ᱠᱮᱫᱟ, ᱟᱨ ᱚᱱᱟ ᱨᱚᱲ ᱟᱸᱡᱚᱢ ᱛᱮᱧ ᱟᱲᱟᱜ ᱜᱚᱞ ᱠᱟᱫᱮᱭᱟ ᱮᱠᱫᱚᱢ, ᱟᱨ ᱪᱮ ᱚᱲᱟᱜ ᱛᱤᱧ ᱫᱟᱹᱲ ᱠᱮᱫᱟ, ᱞᱟᱡᱟᱣ ᱛᱮ ᱵᱟᱪᱤᱧ ᱛᱟᱦᱮᱸ ᱞᱮᱱ᱾ ᱟᱫᱚ ᱚᱱᱟ ᱤᱭᱟᱹᱛᱤᱧ ᱢᱮᱱ ᱠᱮᱭᱟ, ᱟᱨᱮ ᱠᱟᱹᱦᱩ ᱢᱮᱱᱛᱤᱧ ᱪᱟᱯᱟᱫ ᱠᱮᱫᱮ, ᱡᱚᱥᱮᱱ ᱢᱟᱭ ᱠᱩᱦᱩ᱾ ᱟᱨᱮ ᱠᱟᱹᱦᱩ ᱢᱮᱱᱛᱤᱧ ᱪᱟᱯᱟᱫ ᱠᱮᱫᱮ, ᱡᱚᱥᱮᱱ ᱢᱟᱭ ᱠᱩᱦᱩ᱾ ᱟᱨ ᱥᱟᱸᱜᱟᱛ ᱠᱩᱲᱤ ᱢᱮᱱᱛᱤᱧ ᱦᱟᱹᱲᱩᱵ ᱠᱮᱫᱮ, ᱢᱟᱭᱟ ᱟᱞᱮ ᱦᱚᱯᱚᱱ ᱵᱟᱹᱵᱩ ᱵᱟᱹᱦᱩ᱾ ᱛᱷᱟᱹᱴ ᱛᱟᱹᱨᱤᱠᱟ᱾ ᱟᱪᱪᱷᱟ᱾